ᱟᱹᱰᱤ ᱡᱳᱨ ᱵᱚᱛᱚᱨ ᱵᱩᱡᱷᱟᱹᱜ ᱠᱟᱱ ᱛᱟᱦᱮᱱᱟ, ᱠᱟᱨᱚᱱ ᱡᱚᱠᱷᱚᱱ ᱥᱮᱸᱜᱮᱞ ᱫᱷᱚᱨᱟᱣ ᱠᱟᱱᱟ ᱥᱮ, ᱟᱹᱰᱤ ᱦᱟᱹᱭ ᱯᱷᱟᱹᱭ ᱫᱟᱹᱲ ᱦᱩᱭᱩᱜ ᱠᱟᱱᱟ, ᱦᱮᱸ ᱥᱮ᱾ ᱟᱨ ᱱᱚᱣᱟ ᱫᱷᱟᱨᱮ ᱡᱟᱦᱟᱸ ᱵᱚᱱ ᱧᱮᱞ ᱮᱫᱟ, ᱱᱚᱣᱟ ᱫᱷᱟᱨᱮ ᱫᱚ ᱠᱤᱪᱷᱩ ᱨᱮᱸᱜᱮᱡ ᱢᱮᱸᱜᱮᱡ ᱞᱮᱱᱠᱷᱟᱱ ᱦᱟᱸᱜ ᱵᱚᱞᱚ ᱛᱚᱨᱟ ᱦᱩᱭᱩᱜᱼᱟ ᱦᱟᱸᱜ, ᱦᱮᱸ ᱥᱮ, ᱠᱤᱪᱷᱩ ᱡᱚᱢ ᱵᱟᱠᱷᱨᱟ ᱛᱮ, ᱴᱷᱤᱠ ᱜᱮᱭᱟ᱾ ᱪᱚ, ᱱᱤᱛᱚᱜ ᱫᱚ ᱟᱹᱣᱨᱤ ᱨᱮᱸᱜᱮᱡ ᱵᱚᱱᱟ, ᱢᱟᱲᱟᱝ ᱥᱮᱫ ᱵᱚᱱ ᱪᱟᱞᱟᱣ ᱞᱮᱱ ᱜᱮ, ᱠᱤᱪᱷᱩ ᱵᱚᱱ ᱫᱟᱬᱟ ᱞᱮᱱ ᱜᱮ, ᱦᱮᱸ ᱵᱟᱝ? ᱯᱩᱨᱵᱚ ᱢᱮᱞᱟ ᱨᱮᱱᱟᱜ, ᱡᱷᱟᱲᱜᱨᱟᱢ ᱯᱩᱨᱵᱚ ᱢᱮᱞᱟ ᱨᱮᱱᱟᱜ ᱵᱤᱥᱟᱞ ᱞᱟᱹᱰᱩ ᱪᱮᱫ ᱞᱟᱹᱰᱩ ᱥᱮ? ᱠᱟᱹᱰᱷᱩᱢ ᱞᱟᱹᱰᱩ᱾ ᱤᱥ, ᱠᱟᱹᱰᱷᱩᱢ ᱞᱟᱹᱰᱩᱢ ᱧᱟᱢ ᱟᱠᱟᱫ ᱛᱮ ᱵᱟᱝ? ᱡᱚᱢ ᱵᱟᱲᱟ ᱟᱠᱟᱫᱟᱢ? ᱥᱟᱹᱨᱤ ᱜᱮ, ᱡᱷᱟᱲᱜᱨᱟᱢ ᱢᱮᱞᱟ ᱨᱮᱱᱟᱜ ᱡᱩᱫᱤ ᱠᱟᱹᱰᱷᱩᱢ ᱞᱟᱹᱰᱩ ᱵᱟᱝ ᱡᱚᱢ ᱦᱩᱭᱩᱜᱼᱟ ᱥᱮ, ᱡᱩᱛ ᱵᱟᱝ ᱵᱩᱡᱷᱟᱹᱜᱼᱟ᱾ ᱚᱱᱟ ᱠᱷᱟᱹᱛᱤᱨ ᱠᱟᱹᱰᱷᱩᱢ ᱞᱟᱹᱰᱩ ᱞᱮ ᱦᱟᱛᱟᱣᱟ ᱦᱟᱸᱜ᱾ ᱩᱫᱩᱜ ᱟᱯᱮ ᱠᱟᱱ ᱜᱮᱭᱟ ᱦᱟᱸᱜ᱾ ᱧᱟᱢ ᱫᱟᱲᱮᱭᱟᱜ ᱠᱟᱱᱟ ᱯᱮ ᱛᱚ? ᱥᱳᱱᱟ? ᱵᱟᱹᱵᱩ ᱠᱚ, ᱚᱱᱟᱨᱮᱢ ᱫᱮᱡᱚᱜᱼᱟ ᱥᱳᱱᱟ? ᱦᱩᱰᱤᱧ ᱵᱟᱵᱟ ᱞᱟᱹᱭᱫᱟ ᱵᱟᱹᱧ ᱫᱮᱡᱚᱜᱼᱟ, ᱪᱮᱫ ᱠᱟᱱ ᱪᱚ, ᱦᱮᱸ ᱥᱮ? ᱚᱠᱟᱴᱟᱜ, ᱚᱠᱟᱴᱟᱜ? ᱚᱱᱮ ᱯᱩᱨᱟᱹ ᱵᱨᱮᱠ᱾ ᱚᱞ ᱢᱮᱱᱟᱜ ᱫᱚ ᱚᱱᱟ᱾ ᱚ, ᱦᱳᱭ᱾ ᱴᱷᱤᱠ ᱜᱮᱢ ᱞᱟᱹᱭ ᱠᱟᱜᱼᱟ, ᱚᱱᱟ ᱜᱮᱠᱚ ᱢᱮᱛᱟᱜ ᱠᱟᱱᱟ ᱵᱨᱮᱠ ᱰᱮᱱᱥ᱾ ᱱᱤᱛᱚᱜ ᱫᱚ ᱵᱟᱠᱚ ᱪᱟᱹᱞᱩ ᱠᱟᱫᱟ, ᱥᱤᱧ ᱵᱮᱲᱟ ᱜᱮᱭᱟ ᱛᱚ᱾ ᱟᱨ ᱠᱟᱹᱴᱤᱡ ᱟᱹᱭᱩᱵ ᱫᱷᱟᱨᱟ ᱞᱮᱱᱠᱷᱟᱱ ᱦᱟᱸᱜ ᱠᱚ ᱪᱟᱹᱞᱩᱭᱟ, ᱦᱮᱸ ᱥᱮ? ᱵᱟᱵᱟ, ᱵᱟᱵᱟ, ᱜᱟᱹᱰᱤ ᱞᱟᱜᱟ ᱠᱟᱱᱟ᱾ ᱱᱚᱰᱮ ᱠᱤᱪᱷᱩ ᱞᱮ ᱧᱮᱞ ᱮᱫᱟ, ᱦᱮᱸ ᱥᱮ, ᱱᱚᱰᱮ ᱧᱮᱞᱮᱫ ᱜᱮᱭᱟ ᱯᱮ ᱛᱚ, ᱦᱩᱰᱤᱧ ᱵᱟᱵᱟ ᱫᱮᱡᱚᱜᱼᱟ ᱥᱮ ᱪᱮᱫ, ᱚᱱᱟᱜᱮ ᱧᱮᱞᱮᱫ ᱛᱟᱞᱮ᱾ ᱳᱨᱮ ᱵᱟᱯ ᱨᱮ! ᱫᱮᱡᱚᱜ ᱟᱢ ᱥᱳᱱᱟ? ᱫᱮᱡᱚᱜ ᱟᱢ? ᱟᱨ ᱚᱱᱟ ᱠᱚᱫᱚ ᱡᱟᱦᱟᱸ ᱯᱮ ᱧᱮᱞ ᱮᱫᱟ, ᱱᱟᱜᱚᱨᱫᱚᱞᱟ ᱠᱚᱫᱚ ᱠᱚ ᱵᱚᱱᱫᱚ ᱫᱚᱦᱚ ᱠᱟᱫᱟ, ᱪᱮᱫᱟᱜ ᱥᱮ ᱱᱤᱛᱚᱜ ᱫᱚ ᱥᱤᱧ ᱵᱮᱲᱟ ᱜᱮᱭᱟ ᱥᱮ, ᱟᱹᱭᱩᱵ ᱫᱷᱟᱨᱟ ᱠᱚ ᱪᱟᱹᱞᱩᱭᱟ ᱦᱟᱸᱜ᱾ ᱨᱮᱞ ᱜᱟᱹᱰᱤ, ᱱᱚᱣᱟ ᱦᱚᱸ ᱵᱚᱱᱫᱚ ᱨᱮᱜᱮ ᱢᱮᱱᱟᱜ ᱟᱠᱟᱫᱟ ᱱᱤᱛᱚᱜ᱾ ᱱᱚᱣᱟ ᱫᱚ ᱥᱮᱬᱟ ᱱᱟᱜᱚᱨᱫᱚᱞᱟ ᱥᱮ? ᱱᱚᱣᱟ ᱨᱮ ᱫᱮᱡ ᱦᱩᱭ ᱠᱚᱜᱼᱟ, ᱵᱟᱠᱚ ᱪᱟᱹᱞᱩ ᱠᱟᱫᱟ ᱥᱮ? ᱟᱹᱰᱤ ᱞᱚᱥ ᱞᱟᱹᱭ ᱢᱮ᱾ ᱪᱮᱫ ᱠᱷᱟᱹᱛᱤᱨ ᱞᱟᱹᱭ ᱢᱮᱥᱮ? ᱠᱟᱫᱟ᱾ ᱢᱮᱛᱟᱢ ᱠᱟᱹᱱᱟᱹᱧ ᱥᱮ ᱱᱤᱱᱟᱹᱜ ᱵᱮᱲᱟ ᱨᱮᱫᱚ ᱵᱟᱠᱚ ᱪᱟᱹᱞᱩᱭᱟ, ᱟᱹᱭᱩᱵ ᱵᱮᱲᱟ ᱪᱟ ᱦᱮᱡ ᱦᱩᱭᱩᱜᱼᱟ᱾ ᱱᱤᱛᱚᱜ ᱵᱟᱡᱟᱜ ᱠᱟᱱᱟ ᱛᱤᱱᱟᱹᱜ ᱞᱟᱹᱭ ᱢᱮᱥᱮ? 4ᱴᱟ, 5ᱴᱟ, ᱦᱚᱭᱛᱳ 6ᱴᱟ, 7ᱴᱟ ᱠᱷᱚᱱ ᱪᱟᱹᱞᱩᱭᱟᱠᱚ, ᱦᱮᱸ ᱥᱮ? 6ᱴᱟ ᱠᱷᱚᱱ ᱞᱮ ᱪᱟᱹᱞᱩ ᱠᱮᱭᱟ᱾ ᱫᱮᱠᱷᱤ ᱛᱤᱱ ᱜᱷᱟᱹᱲᱤᱡ ᱞᱮ ᱛᱟᱦᱮᱱ ᱠᱟᱱᱟ, ᱪᱟᱹᱞᱩ ᱫᱷᱟᱹᱵᱤᱡ ᱞᱮ ᱛᱟᱦᱮᱱ ᱠᱟᱱᱟ ᱥᱮ ᱵᱟᱝ, ᱟᱨ ᱚᱲᱟᱜ ᱦᱚᱸ ᱨᱩᱣᱟᱹᱲ ᱦᱩᱭᱩᱜ ᱛᱟᱞᱮᱭᱟ, ᱪᱮᱫᱟᱜ ᱥᱮ ᱜᱟᱹᱰᱤ ᱨᱮᱱᱟᱜ ᱞᱟᱭᱤᱴ ᱵᱟᱹᱱᱩᱜ ᱟᱠᱟᱫ ᱛᱟᱞᱮᱭᱟ, ᱦᱮᱸ ᱥᱮ? ᱪᱚᱞᱚ᱾ ᱱᱚᱰᱮ ᱱᱤᱛᱚᱜ ᱯᱮ ᱧᱮᱞ ᱫᱟᱲᱮᱭᱟᱜ ᱠᱟᱱᱟ, ᱱᱤᱛᱚᱜ ᱵᱟᱵᱟ ᱞᱟᱹᱜᱤᱫ, ᱦᱩᱰᱤᱧ ᱵᱟᱵᱟ ᱞᱟᱹᱜᱤᱫ ᱵᱮᱞᱩᱱ ᱦᱟᱛᱟᱣ ᱦᱩᱭᱱᱟ᱾ ᱟᱨ ᱵᱮᱞᱩᱱ ᱛᱤᱱᱟᱹᱜ ᱠᱚ ᱦᱟᱛᱟᱣ ᱠᱮᱫᱟ ᱱᱚᱣᱟ? ᱱᱚᱜᱼᱚ ᱱᱚᱣᱟ ᱵᱮᱞᱩᱱ ᱨᱮᱱᱟᱜ ᱫᱟᱢ 20 ᱴᱟᱠᱟ᱾ ᱢᱮᱞᱟ ᱨᱮᱱᱟᱜ ᱵᱮᱯᱟᱨ ᱥᱮ, ᱮᱢ ᱫᱚᱠᱚ᱾ ᱟᱨ ᱱᱤᱛᱚᱜ ᱫᱚ ᱢᱟᱲᱟᱝ ᱥᱮᱫ ᱚᱲᱟᱜ ᱥᱮᱫ ᱞᱮ ᱪᱟᱞᱟᱜ ᱞᱟᱹᱜᱤᱫ, ᱦᱮᱸ ᱥᱮ, ᱜᱟᱹᱰᱤ ᱨᱮᱱᱟᱜ ᱞᱟᱭᱤᱴ ᱵᱟᱹᱱᱩᱜ ᱛᱟᱞᱮᱭᱟ᱾ ᱪᱚᱞᱚ ᱵᱟᱝ᱾ ᱪᱚ ᱛᱟᱦᱞᱮ ᱪᱚ᱾ ᱠᱟᱰᱷᱩᱢ ᱞᱟᱹᱰᱩ ᱵᱤᱱ ᱦᱟᱛᱟᱣᱟ? ᱦᱮᱸ? ᱠᱟᱰᱷᱩᱢ? ᱪᱮᱫ ᱞᱮᱠᱟ ᱯᱩᱨᱟᱹ ᱠᱟᱨᱮᱱᱴ ᱞᱚ ᱴᱷᱤᱠ ᱠᱟᱱᱟ, ᱵᱩᱡᱽ ᱠᱮᱫᱟ ᱯᱮ ᱥᱮ? ᱟᱨ ᱠᱟᱨᱮᱱᱴ ᱯᱩᱨᱟᱹ ᱯᱷᱟᱭᱟᱨᱤᱝᱚᱜ ᱠᱟᱱᱟ, ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱡᱮ ᱟᱨ ᱚᱱᱟ ᱥᱩᱨ ᱨᱮᱜᱮ ᱜᱟᱹᱰᱤ ᱫᱚᱦᱚ ᱦᱩᱭ ᱠᱟᱱᱟ, ᱟᱨ ᱩᱫᱩᱜ ᱟᱯᱮ ᱠᱟᱱ ᱜᱮᱭᱟ ᱠᱟᱨᱮᱱᱴ ᱚᱠᱟᱨᱮ ᱯᱷᱟᱭᱟᱨᱤᱝᱚᱜ ᱠᱟᱱᱟ, ᱦᱮᱸ ᱥᱮ? আর পেপারে তো আগুন লেগে গেছে, পেপারের উপরে আগুন লেগেছে না? পেপারের চালার উপরে আগুন লেগেছে। ᱛᱚ ᱞᱟᱭᱤᱴ ᱠᱚᱠᱚ ᱯᱩᱨᱟᱹ ᱠᱚ ᱚᱯᱷ ᱪᱟᱵᱟ ᱠᱟᱫᱟ, ᱪᱮᱫᱟᱜ ᱥᱮ ᱠᱟᱨᱮᱱᱴ ᱞᱟᱭᱤᱱ ᱨᱮ ᱥᱮᱸᱜᱮᱞ ᱫᱷᱚᱨᱟᱣ ᱞᱮᱱᱟ, ᱚᱱᱟ ᱠᱷᱟᱹᱛᱤᱨ᱾ ᱟᱨ ᱱᱤᱛᱚᱜ ᱟᱹᱰᱤ ᱵᱚᱛᱚᱨ ᱜᱮ ᱵᱩᱡᱷᱟᱹᱜ ᱠᱟᱱ ᱛᱟᱦᱮᱱᱟ, ᱥᱮᱱ ᱵᱟᱝ ᱦᱩᱭᱩᱜ ᱠᱟᱱᱟ᱾ ᱟᱨ ᱚᱱᱛᱮ ᱨᱮ ᱜᱟᱹᱰᱤ ᱫᱚᱦᱚ ᱦᱩᱭ ᱠᱟᱱᱟ, ᱦᱮᱸ ᱥᱮ? ᱪᱟᱞᱟᱜ ᱟᱵᱚᱱ ᱥᱮ ᱵᱟᱝ? ᱪᱟᱞᱟᱣ ᱦᱩᱭᱩᱜᱼᱟ᱾ ᱟᱹᱰᱤ ᱡᱳᱨ ᱵᱚᱛᱚᱨ ᱵᱩᱡᱷᱟᱹᱜ ᱠᱟᱱ ᱛᱟᱦᱮᱱᱟ, ᱠᱟᱨᱚᱱ ᱡᱚᱠᱷᱚᱱ ᱥᱮᱸᱜᱮᱞ ᱫᱷᱚᱨᱟᱣ ᱠᱟᱱᱟ ᱥᱮ, ᱟᱞᱮ ᱦᱟᱹᱭ ᱯᱷᱟᱹᱭ ᱫᱟᱹᱲ ᱦᱩᱭᱩᱜ ᱠᱟᱱᱟ, ᱦᱮᱸ ᱥᱮ? ᱟᱨ ᱚᱱᱟ ᱥᱩᱨ ᱨᱮ ᱛᱟᱦᱮᱸ ᱵᱟᱝ ᱜᱟᱱᱚᱜᱼᱟ, ᱡᱮᱦᱮᱛᱩ ᱡᱩᱫᱤ ᱞᱚᱢᱚᱜᱼᱟ ᱦᱟᱸᱜ, ᱜᱚᱴᱟ ᱟᱛᱟᱨ ᱩᱛᱟᱹᱨᱚᱜᱼᱟ᱾ ᱯᱮᱱᱰᱮᱞ ᱠᱚ ᱢᱮᱱᱟᱜ ᱟᱠᱟᱫᱟ ᱥᱩᱨ ᱨᱮ ᱥᱮ᱾ ᱟᱞᱮ ᱱᱤᱛᱚᱜ ᱫᱚᱞᱮ ᱫᱟᱹᱲ ᱡᱚᱝ ᱠᱟᱱᱟ, ᱟᱫᱚ ᱵᱟᱞᱮ ᱛᱟᱦᱮᱱᱟ, ᱥᱚᱡᱷᱮ ᱚᱲᱟᱜ ᱞᱮ ᱪᱟᱞᱟᱜᱼᱟ᱾ ᱫᱮᱡ ᱠᱚᱜᱼᱟ ᱞᱮ ᱱᱟᱜᱚᱨᱫᱚᱞᱟ ᱨᱮ, ᱟᱫᱚ ᱵᱟᱞᱮ ᱫᱮᱡᱚᱜᱼᱟ᱾ ᱫᱮᱞᱟ ᱦᱤᱡᱩᱜ ᱢᱮ᱾ ᱠᱟᱨᱮᱱᱴ ᱵᱚᱛᱚᱨ ᱛᱮ ᱪᱮᱫ ᱵᱟᱭ ᱡᱚᱢ ᱦᱚᱪᱚ ᱠᱟᱣᱫᱤᱧᱟ᱾ ᱪᱮᱫ ᱵᱟᱢ ᱡᱚᱢᱟ ᱟᱫᱚ ᱪᱮᱫ? ᱵᱟᱹᱧ ᱡᱚᱢᱟ᱾ ᱚᱱᱟ ᱠᱟᱨᱮᱱᱴ ᱟᱛᱟᱨ ᱮᱱᱟ ᱥᱮ, ᱚᱱᱟ ᱠᱷᱟᱹᱛᱤᱨ ᱪᱮᱫ ᱵᱟᱞᱮ ᱡᱚᱢ ᱞᱮᱫᱟ᱾ ᱟᱨ ᱪᱮᱫ ᱠᱷᱟᱹᱛᱤᱨ ᱵᱟᱢ ᱫᱮᱡ ᱞᱮᱱᱟ? ᱪᱮᱫ ᱟᱠᱷᱲᱟ ᱵᱟᱹᱧ ᱫᱮᱡ? ᱱᱟᱜᱚᱨᱫᱚᱞᱟ ᱨᱮ? ᱚᱱᱟ ᱫᱚ ᱵᱟᱠᱚ ᱪᱟᱹᱞᱩ ᱠᱟᱫᱟ᱾ ᱥᱮ ᱠᱟᱨᱮᱱᱴ ᱵᱚᱛᱚᱨ ᱛᱮ? ᱠᱟᱨᱮᱱᱴ ᱵᱚᱛᱚᱨ ᱛᱮ ᱞᱚᱜ ᱠᱟᱱ ᱛᱟᱦᱮᱸᱜᱼᱟ᱾ ᱴᱷᱤᱠ ᱜᱮᱭᱟ, ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱟᱨ ᱫᱚᱢᱮ ᱞᱮ ᱵᱚᱛᱚᱨ ᱞᱮᱱᱟ, ᱦᱮᱸ ᱥᱮ, ᱠᱟᱨᱮᱱᱴ ᱦᱟᱛᱟᱨᱚᱜ ᱠᱟᱱ ᱛᱟᱦᱮᱱᱟ, ᱚᱱᱟ ᱠᱷᱟᱹᱛᱤᱨ᱾ ᱪᱚᱞᱚ, ᱪᱚᱞᱚ, ᱛᱟᱦᱚᱞᱮ ᱪᱚᱞᱚ᱾ ᱡᱚᱢ ᱦᱚᱸ ᱵᱟᱠᱚ ᱡᱚᱢ ᱦᱚᱪᱚ ᱠᱟᱣᱫᱤᱧᱟ᱾ ᱚᱠᱟᱨᱮᱢ ᱡᱚᱢᱟ ᱛᱟᱦᱚᱞᱮ? ᱡᱷᱟᱲᱜᱨᱟᱢ ᱢᱮᱞᱟ ᱨᱮᱱᱟᱜ ᱥᱨᱤᱛᱤ ᱜᱮ ᱵᱟᱝ ᱦᱮᱡ ᱞᱮᱱᱟ᱾ ᱵᱮᱞᱩᱱ ᱢᱤᱫᱴᱟᱝ ᱟᱹᱜᱩ ᱦᱩᱭᱩᱜ ᱠᱟᱱᱟ, ᱛᱟᱞᱟ ᱦᱚᱨ ᱨᱮ ᱥᱨᱤᱛᱤ ᱪᱟᱵᱟᱭᱮᱱᱟ᱾ ᱦᱮᱸ? ᱪᱟᱭ ᱵᱩᱡᱷᱟᱹᱣ ᱠᱟᱜ ᱢᱮ᱾ ᱵᱟᱲᱟᱭ ᱪᱚᱧ ᱠᱟᱹᱴᱤᱡ ᱜᱮᱭᱟ, ᱢᱟ ᱛᱟᱦᱚᱞᱮ᱾